ᱚᱠᱚᱭ ᱚᱱᱛᱮ ᱨᱮᱫᱚ ᱵᱳᱢᱮ ᱪᱟᱯᱟᱫᱮᱜᱼᱟ? ᱱᱟᱛᱮ ᱠᱷᱚᱱᱟᱜ ᱪᱟᱯᱟᱫ, ᱱᱟᱛᱮ ᱠᱷᱚᱱᱟᱜ᱾ ᱪᱟᱞᱟᱜ ᱠᱟᱱᱟ ᱚᱱᱛᱮ ᱭᱳ᱾ ᱦᱚᱨ ᱟᱲᱟᱜ ᱯᱮᱭᱳ᱾ ᱪᱟᱞᱟᱣ ᱮᱱᱟ ᱭᱳ᱾ ᱚᱠᱟ ᱥᱮᱫ ᱢᱮᱱᱟᱭ? ᱚᱠᱟ ᱥᱮᱫ ᱟᱲᱟᱜ ᱮᱱᱟ? ᱱᱩᱭ ᱱᱮᱥ ᱱᱚᱰᱮ ᱜᱮ ᱟᱲᱟᱜ ᱮᱱᱟ᱾ ᱦᱟᱱᱛᱮ, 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 ᱦᱟᱱᱛᱮ᱾ ᱚᱱᱛᱮ, ᱚᱱᱛᱮ ᱥᱮᱱ ᱦᱚᱪᱚ ᱯᱮᱭᱟ᱾ ᱦᱟᱱᱛᱮ, ᱦᱟᱱᱛᱮ, ᱦᱟᱱᱛᱮ᱾ ᱥᱟᱱᱟᱢ ᱠᱚᱜᱮ ᱡᱚᱦᱟᱨ ᱛᱟᱵᱚᱱ, ᱥᱟᱹᱜᱩᱱ ᱥᱮᱛᱟᱜ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱧᱤᱫᱟᱹ ᱯᱩᱨᱟᱹ ᱦᱟᱹᱛᱤ ᱢᱤᱫᱴᱮᱱ ᱦᱤᱨᱤ ᱠᱮᱫ ᱞᱮᱭᱟ, ᱵᱟᱲᱟᱭ ᱯᱮ? ᱚᱱᱛᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱛᱮ ᱯᱩᱨᱟᱹ ᱡᱷᱟᱱᱴᱤ ᱨᱟᱹᱯᱩᱫ ᱟᱠᱟᱫ ᱱᱚᱰᱮ, ᱦᱮᱸ᱾ ᱯᱩᱨᱟᱹ ᱱᱚᱝᱠᱟᱛᱮ ᱪᱟᱞᱟᱣ ᱮᱱᱟᱭ᱾ ᱱᱚᱣᱟ ᱦᱚᱸ ᱟᱞᱮ ᱚᱲᱟᱜ ᱠᱟᱱ ᱜᱮᱭᱟ ᱱᱟᱦᱟᱜ, ᱦᱮᱸ ᱥᱮ᱾ ᱯᱩᱨᱟᱹ ᱱᱚᱝᱠᱟᱛᱮ ᱦᱮᱡ ᱟᱠᱟᱱᱟ, ᱱᱚᱜᱼᱚᱭ ᱚᱱᱟ ᱠᱚᱨᱮ ᱞᱮᱵᱮᱫ ᱟᱠᱟᱫ, ᱱᱚᱜᱼᱚᱭ ᱱᱚᱝᱠᱟ, ᱱᱚᱜᱼᱚᱭ ᱮᱠᱫᱚᱢ ᱱᱚᱝᱠᱟᱛᱮ ᱱᱚᱣᱟ ᱠᱚᱨᱮ ᱫᱟᱬᱟ ᱟᱠᱟᱫ᱾ ᱮᱠᱫᱚᱢ ᱟᱡᱟᱜ ᱚᱲᱟᱜ ᱞᱮᱠᱟᱭ ᱵᱩᱡᱷᱟᱹᱣ ᱟᱠᱟᱫ, ᱮᱠᱫᱚᱢ ᱵᱩᱡᱷᱟᱹᱣ᱾ ᱮᱠᱫᱚᱢ ᱱᱚᱜᱼᱚ ᱱᱚᱰᱮ ᱢᱟᱥᱮ ᱪᱮᱫ ᱞᱮᱠᱟ ᱟᱠᱟᱫ, ᱱᱚᱣᱟ ᱱᱚᱰᱮ ᱤᱭᱟᱹ ᱛᱟᱦᱮᱸ ᱠᱟᱱᱟ, ᱦᱟᱺᱰᱤ ᱢᱮᱨᱟ ᱛᱟᱦᱮᱸ ᱠᱟᱱᱟ, ᱮᱠᱫᱚᱢ ᱯᱩᱨᱟᱹᱭ ᱛᱟᱨᱟᱞ ᱵᱟᱥᱟᱞ ᱟᱠᱟᱫ ᱯᱩᱨᱟᱹ᱾ ᱟᱨ ᱱᱚᱜᱼᱚ ᱱᱚᱰᱮ ᱤᱡ ᱟᱠᱟᱫ, ᱱᱚᱜᱼᱚᱭ ᱯᱩᱨᱟᱹ 7.5 ᱠᱤᱞᱳ ᱜᱟᱱᱮ ᱤᱡ ᱟᱠᱟᱫᱼᱟ᱾ ᱯᱩᱨᱟᱹ ᱱᱚᱣᱟᱭ ᱛᱟᱨᱟᱞ ᱵᱟᱥᱟᱞ ᱟᱠᱟᱫᱼᱟ ᱯᱩᱨᱟᱹ ᱦᱟᱱᱛᱮ ᱫᱷᱟᱹᱵᱤᱡ ᱦᱟᱱᱮ ᱮᱠᱫᱚᱢ ᱚᱱᱠᱟᱛᱮ᱾ ᱦᱮᱸ᱾ ᱟᱨ ᱧᱤᱫᱟᱹ ᱦᱚᱸ ᱢᱟᱱᱮ ᱜᱚᱴᱟ ᱞᱮ ᱞᱟᱜᱟ ᱟᱠᱟᱫᱮ ᱥᱮ ᱜᱚᱴᱟ ᱧᱤᱫᱟᱹ ᱨᱮᱱᱟᱜ ᱠᱞᱤᱯᱥ ᱠᱚ ᱱᱟᱦᱟᱜ ᱤᱧ ᱫᱮᱠᱷᱟᱣ ᱟᱯᱮ ᱛᱟᱵᱚ, ᱦᱮᱸ ᱪᱮ? ᱵᱟᱹᱧ ᱵᱚᱞᱚᱱ ᱠᱟᱱᱟ, ᱵᱚᱞᱚ ᱫᱚ ᱱᱚᱰᱮᱧ ᱧᱮᱞᱮᱫ, ᱱᱚᱣᱟ ᱥᱤᱥᱴᱮᱢ ᱧᱮᱞᱮᱫᱼᱟ, ᱯᱩᱨᱟᱹ ᱵᱮᱱᱰ ᱟᱠᱟᱫᱼᱟᱭ᱾ ᱡᱚᱦᱟᱨ ᱜᱮ ᱢᱟᱨᱟᱝ ᱵᱩᱨᱩ᱾ ᱵᱮᱥ ᱜᱮ᱾ ᱱᱚᱣᱟ ᱦᱚᱸ ᱴᱷᱮᱞᱟ ᱨᱟᱹᱯᱩᱫ ᱠᱟᱫᱟ᱾ ᱱᱚᱰᱮ ᱦᱚᱸ᱾ ᱱᱚᱣᱟ ᱫᱷᱟᱨᱮ ᱫᱷᱟᱨᱮ ᱛᱮ ᱱᱚᱜᱼᱚ᱾ ᱱᱚᱣᱟ ᱫᱷᱟᱨᱮ ᱫᱷᱟᱨᱮ ᱛᱮ ᱛᱟᱲᱟᱢ ᱠᱟᱜᱼᱟ᱾ ᱱᱚᱜᱼᱚ, ᱱᱚᱣᱟ ᱫᱷᱟᱨᱮ ᱫᱷᱟᱨᱮ, ᱱᱚᱜᱼᱚ᱾ ᱱᱚᱣᱟ ᱫᱷᱟᱨᱮ ᱫᱷᱟᱨᱮ ᱛᱮ ᱪᱟᱞᱟᱣ ᱠᱟᱱᱟ᱾ ᱚᱠᱟ ᱴᱷᱮᱱ? ᱪᱤᱠᱟᱹᱛᱮ ᱮᱲᱮ ᱪᱟᱵᱟᱭᱮᱱᱟ ᱵᱳᱫᱷᱚᱭ ᱵᱟᱝ? ᱤᱧ ᱦᱟᱸᱰᱮ ᱫᱚ᱾ ᱩᱱᱤ ᱩᱱᱟᱹᱜ ᱥᱟᱺᱜᱤᱧ ᱨᱮ ᱢᱮᱱᱟᱭᱟ, ᱞᱮᱯᱲᱟ ᱵᱚᱨᱚᱜ ᱠᱟᱱᱟ ᱠᱚ᱾ ᱱᱚᱛᱮ ᱦᱤᱡᱩᱜ ᱯᱮ, ᱱᱚᱛᱮ᱾ ᱱᱚᱛᱮ ᱜᱷᱮᱨᱟᱣ ᱫᱚ ᱟᱨᱚ ᱚᱲᱟᱜ ᱫᱩᱥ ᱢᱮᱱᱟᱜᱼᱟ᱾ ᱴᱤᱯᱟᱹ ᱯᱮ ᱯᱟᱞᱮ ᱦᱤᱡᱩᱜ ᱠᱟᱱᱟ᱾ ᱵᱟᱦᱩᱵᱚᱞᱤ ᱠᱟᱱᱟ ᱚᱱᱟ ᱫᱚ᱾ ᱟᱨᱟᱢ ᱥᱮ, ᱟᱨᱟᱢ ᱥᱮ ᱫᱷᱚᱨᱟᱣ ᱦᱚᱪᱚᱜ ᱢᱮᱥᱮ᱾ ᱴᱤᱯᱟᱹ ᱧᱮᱧᱟᱢᱮ ᱯᱮ᱾ ᱦᱳᱭ ᱛᱚ᱾ ᱩᱱᱤ ᱠᱷᱟᱹᱞᱤᱢ ᱞᱟᱹᱭᱮᱜᱼᱟ, ᱩᱱᱤ ᱧᱮᱧᱟᱢ ᱠᱟᱫᱮ ᱢᱮᱥᱮ᱾ ᱦᱚᱸ, ᱦᱚᱸ᱾ ᱦᱚᱸ, ᱦᱟᱹᱱᱤ ᱛᱟᱨᱟ, ᱦᱟᱹᱱᱤ, ᱦᱳᱭ᱾ ᱟᱨᱮᱢ ᱧᱮᱧᱟᱢ ᱨᱮᱫᱚ ᱩᱱᱤ ᱫᱚ ᱟᱞᱚᱢ ᱞᱟᱹᱭᱟ᱾ ᱛᱤᱨ ᱠᱟᱱ ᱩᱱᱤ, ᱩᱱᱤ᱾ ᱩᱱᱤ, ᱦᱳᱭ, ᱟᱵᱚ ᱥᱮᱱᱮ ᱫᱮᱡ ᱟᱠᱟᱱ ᱩᱱᱤ᱾ ᱦᱳᱭ! ᱟᱬᱜᱚᱭᱱᱟᱭᱟ, ᱟᱲᱮᱭᱟ, ᱟᱲᱮᱭᱟ, ᱟᱬᱜᱚᱱ ᱠᱟᱱᱟᱭ᱾ ᱱᱚᱛᱮ ᱠᱷᱚᱱᱟᱜ ᱞᱮ ᱴᱤᱯᱟᱹᱣ ᱠᱟᱜ, ᱟᱯᱮ ᱱᱤᱛᱚᱜ ᱯᱮ ᱧᱮᱞ ᱧᱟᱢ ᱫᱟᱲᱮᱭᱟᱭᱟ᱾ ᱟᱞᱮ ᱞᱮ ᱴᱤᱯᱟᱹᱣ ᱠᱟᱜ, ᱢᱟᱱᱮ ᱟᱯᱮ ᱯᱮ ᱧᱮᱞ ᱧᱟᱢᱮᱭᱟ, ᱢᱟᱹᱨ ᱠᱚᱭᱚᱜ ᱯᱮ᱾ ᱵᱟᱝ ᱥᱮ? ᱟᱵᱚ ᱫᱚᱵᱚᱱ ᱟᱸᱫᱷᱟ ᱪᱟᱵᱟ ᱟᱠᱟᱱᱟ᱾ ᱟᱹᱰᱤ ᱱᱤᱪᱲᱟ ᱦᱮᱸ, ᱟᱞᱮᱭᱟᱜ ᱚᱱᱟ ᱫᱩᱣᱟᱹᱨ ᱛᱮ ᱯᱟᱨᱚᱢ ᱟᱠᱟᱱ ᱫᱚ, ᱢᱟᱥᱮ, ᱚᱱᱟ ᱜᱟᱹᱰᱤ ᱥᱩᱨ ᱥᱩᱨ ᱛᱮ᱾ ᱚᱱᱟ ᱟᱯᱮ ᱨᱟᱪᱟ ᱨᱮ ᱦᱮᱡ ᱟᱠᱟᱱᱟ? ᱟᱫᱚ ᱚᱠᱟ ᱥᱮᱫ ᱛᱮ ᱵᱚᱞᱚ? ᱠᱩᱞᱦᱤ ᱠᱩᱞᱦᱤ ᱛᱮ ᱦᱮᱡ ᱟᱠᱟᱱᱟ? ᱠᱩᱞᱦᱤ ᱠᱩᱞᱦᱤ ᱛᱮ ᱪᱮᱛᱟ? ᱠᱩᱞᱦᱤ ᱛᱮᱜᱮ ᱵᱚᱞᱚ ᱦᱮᱡ ᱟᱠᱟᱱᱟ, ᱰᱟᱭᱨᱮᱠᱴ ᱫᱷᱚᱱᱚ ᱛᱟᱠᱚ ᱚᱲᱟᱜ ᱵᱚᱞᱚ ᱟᱠᱟᱱᱟ᱾ ᱟᱹᱭᱩᱵ ᱛᱚᱨᱟ ᱨᱮ? ᱭᱟ, ᱚᱱᱮ ᱫᱷᱚᱱᱚ ᱛᱟᱨᱟ ᱚᱱᱮ ᱟᱞᱮ ᱞᱮ ᱵᱚᱞᱚ ᱟᱠᱟᱱ ᱛᱮ ᱤᱧ ᱫᱩᱧ ᱟᱹᱨᱩᱵ ᱯᱷᱟᱨᱪᱟ ᱠᱟᱛᱮ ᱤᱧ ᱜᱤᱛᱤᱡ ᱟᱠᱟᱱᱟ᱾ ᱪᱚᱯᱚᱞ ᱠᱚ ᱧᱩᱨᱩᱜ ᱮᱸᱜᱟᱛᱮ, ᱚᱱᱟ ᱠᱚᱨᱮ ᱠᱟᱱᱴᱮᱫᱚᱜᱼᱟ᱾ ᱮᱭ, ᱪᱚᱞ᱾ ᱩᱱᱤ ᱛᱟᱨᱟ ᱩᱱᱤ᱾ ᱵᱟᱝᱟ᱾ ᱚᱱᱟ ᱢᱟᱛᱠᱚᱢ ᱵᱩᱴᱟᱹ ᱥᱮᱱ ᱠᱚ ସିଆଡ଼େ ଚାଲ, ସିଆଡ଼େ ଚାଲ, ସେଠି ଖାଇବା ଦାଇବା ସବୁ ଅଛି। ᱪᱟᱞᱟᱜ ᱠᱟᱱᱟᱭ ᱚᱱᱛᱮ᱾ ସିଆଡ଼କୁ ଚାଲ। ᱱᱤᱛᱚᱜ ᱢᱟ ᱟᱹᱰᱤ ᱢᱟᱨᱟᱝ ᱧᱮᱞᱚᱜᱼᱟ᱾ ᱡᱚᱢ ᱵᱤᱭᱮᱱ ᱛᱮ ᱚᱱᱠᱟ ᱢᱟᱨᱟᱝ ᱧᱮᱞᱚᱜ ᱠᱟᱱᱟ ᱥᱮ? ᱱᱚᱛᱮ ᱤᱭᱟᱹ ᱯᱮ, ᱦᱟᱱᱛᱮ ᱤᱭᱟᱹ ᱢᱟᱜᱽ ᱡᱚᱢ ᱥᱮᱱ ᱪᱟᱞᱟᱜ ᱯᱮ᱾ ᱢᱟᱜᱽ ᱡᱚᱢ ᱥᱮᱱ ᱪᱟᱞᱟᱜ ᱯᱮ, ᱢᱟᱜᱽ ᱡᱚᱢ᱾ ସିଆଡ଼କୁ ଚାଲ, ପୁରା। ᱟᱨᱚ ᱚᱱᱛᱮ ᱠᱷᱚᱱᱟᱜ ᱚᱠᱚᱭ ᱪᱚ ᱵᱳᱢᱮ ᱪᱟᱯᱟᱫ ᱟᱭᱟ᱾ ᱚᱠᱚᱭ ᱚᱱᱛᱮ ᱨᱮᱫᱚ ᱵᱳᱢᱮ ᱪᱟᱯᱟᱫ ᱮᱭᱟ? ᱱᱟᱛᱮ ᱠᱷᱚᱱᱟᱜ ᱪᱟᱯᱟᱫ, ᱱᱟᱛᱮ ᱠᱷᱚᱱᱟᱜ᱾ ᱪᱟᱞᱟᱣ ᱩᱰᱩᱠ ᱪᱚ ᱟᱱᱮ, ᱚᱱᱛᱮ ᱩᱰᱩᱠᱚᱜ ᱠᱟᱱᱟᱭᱟ᱾ ᱚᱱᱛᱮ ᱩᱰᱩᱠ ᱪᱚ ᱟᱱᱮ᱾ ᱪᱟᱞᱟᱜ ᱠᱟᱱᱟᱭ, ᱪᱟᱞᱟᱜ ᱠᱟᱱᱟᱭ ᱚᱱᱛᱮ ᱭᱳ᱾ ᱦᱚᱨ ᱟᱲᱟᱜ ᱯᱮᱭᱳ᱾ ᱪᱟᱞᱟᱣ ᱮᱱᱟᱭ ᱭᱳ᱾ ᱭᱟ, ᱞᱟᱹᱭ ᱯᱮ ᱚᱠᱟ ᱥᱮᱱ ᱮᱱᱟ? ᱚᱠᱟ ᱥᱮᱫ ᱟᱲᱟᱜ ᱮᱱᱟ? ᱱᱩᱭ ᱞᱟᱹᱭ ᱱᱚᱰᱮ ᱜᱮ ᱟᱲᱟᱜ ᱮᱱᱟ᱾ ᱦᱟᱱᱛᱮ, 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 ᱦᱟᱱᱛᱮ᱾ ᱚᱱᱛᱮ, ᱚᱱᱛᱮ ᱥᱮᱱ ᱦᱚᱪᱚ ᱯᱮᱭᱟ᱾ ᱦᱟᱱᱛᱮ, ᱦᱟᱱᱛᱮ, ᱦᱟᱱᱛᱮ᱾ ᱜᱚᱡ ᱠᱟᱱ ᱛᱟᱭᱟ, ᱦᱮᱸ? ᱦᱳᱭ᱾ ᱟᱫᱚ ᱦᱟᱱᱮ, ᱦᱟᱱᱮ, ᱦᱟᱱᱮ᱾ ᱤᱭᱟᱹ ᱡᱚᱢ ᱠᱟᱜ, ᱡᱟᱶᱟᱭ ᱡᱚᱢ ᱠᱟᱜ, ᱦᱟᱹᱲᱤ ᱢᱮᱨᱟ, ᱡᱟᱶᱟᱭ ᱪᱤᱠᱤ ᱱᱚᱜᱼᱟ? ᱪᱤᱠᱤ ᱠᱟᱱᱟᱭ᱾ ᱪᱤᱠᱤ ᱱᱚᱜᱼᱟ? ᱭᱟ, ᱱᱚᱣᱟ ᱫᱚ ᱟᱨᱮᱞ ᱧᱩᱨ ᱠᱟᱱᱟ᱾ ᱦᱳᱭ᱾ ᱦᱳᱭ᱾ ᱪᱤᱠᱤ ᱠᱟᱱᱟᱭᱟ᱾ ᱡᱟᱶᱟᱭ ᱡᱚᱢ ᱯᱟᱹᱨᱠᱟᱹᱣ ᱠᱟᱱᱟᱭ ᱭᱟ᱾ ᱜᱩᱲ ᱪᱤᱠᱪᱤᱠᱤ ᱠᱟᱱᱟ ᱥᱮ? ᱱᱚᱜᱼᱚ, ᱱᱚᱜᱼᱚ, ᱱᱚᱜᱼᱚ᱾ ᱦᱳᱭ, ᱦᱳᱭ᱾ ᱳᱭ ᱭᱟ, ᱪᱤᱠᱤ ᱫᱮᱭᱟ᱾ ᱦᱮᱸ? ᱜᱩᱲ ᱪᱤᱠᱪᱤᱠᱤ᱾ ᱡᱟᱶᱟᱭ ᱡᱚᱢ ᱪᱮᱫ ᱠᱟᱱᱟ? ᱡᱟᱶᱟᱭ ᱡᱚᱢ ᱯᱟᱹᱨᱠᱟᱹᱣ ᱠᱟᱱᱟ᱾ ᱚᱱᱟ ᱫᱚ ᱤᱭᱟᱹ ᱡᱟᱝ ᱭᱟ᱾ ᱦᱳᱭ ᱭᱟ᱾ ᱥᱚ ᱠᱟᱱᱟ᱾ ᱦᱟᱹᱛᱤ, ᱦᱟᱹᱛᱤ ᱥᱚ ᱠᱟᱱᱟ᱾ ᱪᱤᱠᱪᱤᱠᱤ ᱠᱚ ᱡᱚᱢ ᱠᱟᱜᱼᱟ? ᱱᱚᱜᱼᱚᱭ, ᱱᱚᱜᱼᱚᱭ᱾ ᱡᱟᱶᱟᱭ ᱡᱚᱢᱮᱫ ᱠᱟᱱᱟ᱾ ᱪᱤᱠᱪᱤᱠᱤ ᱱᱚᱜᱼᱚᱭ᱾ ᱜᱩᱲ ᱪᱤᱠᱪᱤᱠᱤ ᱠᱟᱱᱟ᱾ ᱜᱩᱲ ᱪᱤᱠᱪᱤᱠᱤ ᱠᱟᱱᱟ᱾ ᱜᱩᱲ ᱪᱤᱠᱤ ᱥᱮ? ᱚᱱᱟ ᱡᱤ ᱯᱮᱥᱮ ᱢᱟᱥᱮ ᱡᱟᱦᱟᱸᱭ ᱜᱮ᱾ ᱚᱱᱟ ᱱᱟ᱾ ᱚᱱᱟ ᱡᱤ ᱠᱮᱫ ᱫᱚ᱾ ᱚᱱᱟ ᱡᱟᱶᱟᱭ ᱦᱩᱲᱩ, ᱦᱩᱲᱩ ᱠᱟᱛᱮ ᱯᱮ᱾ ᱟᱪᱪᱷᱟ, ᱢᱮᱨᱟ ᱛᱟᱦᱮᱸ ᱠᱟᱱᱟ᱾ ᱢᱮᱨᱟᱢ ᱞᱟᱜᱽᱲᱮ ᱫᱚᱦᱚ ᱞᱮᱫ ᱠᱚᱣᱟ ᱫᱟᱜ ᱛᱮ᱾ ᱠᱟᱹᱡ ᱛᱟᱞᱟᱝ ᱜᱮ ᱤᱭᱟᱹ ᱠᱟᱜᱼᱟᱭ, ᱚᱱᱟ ᱫᱚ ᱦᱟᱰᱟᱨ ᱵᱟᱭ ᱠᱩᱥᱤᱭᱟᱫᱟ᱾ ᱦᱤᱨᱤᱡ ᱠᱮᱜᱼᱟᱭ᱾ ᱥᱤᱴᱷᱟᱹ᱾ ᱥᱤᱴᱷᱟᱹ ᱪᱟᱵᱟ ᱟᱠᱟᱫ ᱛᱟᱠᱚᱣᱟ᱾ ᱥᱤᱴᱷᱟᱹ ᱠᱟᱜ ᱵᱟᱭ ᱠᱩᱥᱤᱭᱟᱫᱟ, ᱚᱱᱟ ᱫᱚ ᱦᱤᱨᱤᱡ ᱜᱤᱰᱤ ᱠᱟᱜᱼᱟᱭ᱾ ᱯᱩᱨᱟᱹ ᱮᱠᱫᱚᱢ ᱚᱱᱠᱟᱛᱮ ᱦᱮᱡ ᱮᱱᱟᱭ, ᱚᱱᱠᱟᱛᱮ ᱮᱠᱫᱚᱢ ᱚᱸᱰᱮ ᱟᱞᱮᱭᱟᱜ ᱚᱱᱟ ᱜᱟᱹᱰᱤ ᱛᱟᱭᱚᱢ ᱥᱮᱫ ᱨᱮ ᱮᱠᱫᱚᱢ ᱱᱚᱝᱠᱟᱛᱮ ᱜᱟᱹᱰᱤ ᱵᱟᱝ ᱫᱚ ᱪᱟᱹᱞᱩ ᱥᱟᱱᱟᱭᱮ ᱠᱟᱱ ᱛᱟᱦᱮᱸᱫ, ᱵᱟᱭ ᱪᱟᱹᱞᱩ ᱫᱟᱲᱮᱭᱟᱫᱟ ᱯᱟᱞᱮ᱾ ᱚᱱᱠᱟᱛᱮ ᱦᱮᱡ ᱮᱱᱟᱭ, ᱱᱚᱜᱼᱚ ᱱᱚᱝᱠᱟ ᱛᱮ ᱜᱟᱥᱟᱣ ᱪᱟᱞᱟᱣ ᱟᱠᱟᱱᱟ, ᱱᱚᱜᱼᱚ ᱱᱟ ᱛᱟᱨ ᱠᱚᱛᱮ᱾ ᱱᱚᱜᱼᱚ ᱱᱚᱸᱰᱮ ᱟᱨ ᱞᱚᱥᱚᱫ ᱠᱚ ᱞᱟᱴᱷᱟ ᱟᱠᱟᱱᱟ ᱱᱚᱜᱼᱚ᱾ ᱞᱚᱥᱚᱫ ᱠᱚ ᱞᱟᱴᱷᱟ ᱟᱠᱟᱱᱟ ᱮᱠᱫᱚᱢ᱾ ᱚᱠᱟᱛᱮ ᱪᱟᱞᱟᱣ ᱮᱱᱟ ᱱᱚᱣᱟ ᱛᱚ ᱢᱟᱫ ᱠᱚ, ᱱᱚᱣᱟ ᱢᱟᱫ ᱫᱚ ᱛᱟᱦᱮᱸ ᱠᱟᱱᱟ, ᱱᱚᱰᱮ ᱞᱟᱫᱮ ᱛᱟᱦᱮᱸ ᱠᱟᱱᱟ᱾ ᱚᱱᱠᱟ ᱱᱚᱣᱟᱭ ᱧᱩᱨ ᱦᱚᱴᱚ ᱠᱟᱫ ᱛᱮ ᱯᱟᱨᱚᱢ ᱜᱚᱫ ᱟᱠᱟᱱᱟ᱾ ᱟᱞᱮ ᱞᱮ ᱪᱤᱞᱤᱭᱟ ᱧᱩᱨ ᱠᱮᱜᱼᱟ᱾ ᱵᱟᱦᱨᱮ ᱞᱮ ᱩᱰᱩᱠᱚᱜᱼᱟ ᱫᱚ ᱮᱠᱫᱚᱢ ᱦᱟᱹᱛᱤᱭᱟ᱾ ᱟᱨ ᱱᱩᱭ ᱦᱟᱹᱛᱤ ᱫᱚ ᱵᱟᱲᱟᱭ ᱯᱮ, ᱱᱩᱭ ᱦᱟᱹᱛᱤ ᱫᱚ ᱚᱲᱟᱜ ᱴᱷᱮᱞᱟᱣᱤᱡ ᱠᱟᱱᱟᱭ᱾ ᱱᱩᱭ ᱫᱚ ᱟᱞᱮ ᱱᱚᱣᱟ ᱯᱩᱲᱥᱤ ᱟᱹᱛᱩ ᱠᱚ ᱡᱟᱦᱟᱸ ᱛᱤᱱᱟᱹᱜ ᱢᱮᱱᱟᱜᱼᱟ ᱥᱮ ᱡᱟᱦᱟᱸ ᱛᱤᱱᱟᱹᱜ ᱟᱹᱛᱩ ᱜᱮ ᱥᱮᱱ ᱟᱠᱟᱱᱟᱭ, ᱡᱟᱦᱟᱸ ᱟᱹᱛᱩ ᱠᱚᱨᱮ ᱜᱮ ᱥᱮᱱ ᱟᱠᱟᱱᱟᱭ, ᱡᱷᱚᱛᱚ ᱚᱲᱟᱜ ᱨᱮᱱᱟᱜ ᱫᱩᱣᱟᱹᱨ ᱫᱚ ᱴᱷᱮᱞᱟᱣ ᱧᱚᱜᱟᱭ ᱱᱟᱥᱮᱱᱟᱜ᱾ ᱟᱨ ᱫᱩᱣᱟᱹᱨ ᱥᱩᱨ ᱠᱚᱨᱮ ᱡᱟᱦᱟᱱᱟᱜ ᱠᱚ ᱧᱟᱢ ᱠᱷᱟᱱ ᱢᱟ ᱚᱱᱟ ᱢᱟᱭ ᱡᱚᱢ ᱛᱚᱨᱟᱭ ᱜᱮᱭᱟ᱾ ᱯᱩᱨᱟᱹ ᱵᱷᱟᱹᱭ ᱪᱮᱫ ᱮᱢ ᱞᱟᱹᱭᱟ, ᱤᱧ ᱫᱚ ᱱᱟᱥᱮᱱᱟᱜ ᱠᱷᱟᱹᱞᱤ, ᱦᱚᱞᱟ ᱢᱟ ᱢᱟᱜᱽ ᱞᱮ ᱵᱚᱸᱜᱟ ᱠᱮᱜᱼᱟ, ᱟᱫᱚ ᱤᱧ ᱢᱟ ᱥᱚᱲᱮᱧ ᱡᱚᱢ ᱟᱠᱟᱜᱼᱟ, ᱟᱫᱚ ᱦᱮᱡ ᱛᱚᱨᱟ ᱟᱫᱚᱧ ᱜᱷᱚᱞᱴᱟᱣ ᱧᱚᱜ ᱟᱠᱟᱱᱟ᱾ ᱵᱟᱹᱦᱩ ᱫᱚ ᱟᱹᱣᱨᱤ ᱜᱷᱚᱞᱴᱟᱜᱼᱟᱭ ᱱᱟᱜ, ᱟᱹᱣᱨᱤ ᱜᱤᱛᱤᱡᱼᱟᱭ᱾ ᱟᱫᱚ ᱱᱚᱣᱟ ᱰᱟᱝ ᱡᱮᱛᱮ ᱵᱮᱲᱮ ᱧᱩᱨ ᱠᱮᱜᱼᱟᱭ ᱱᱚᱰᱮ, ᱮᱠᱫᱚᱢ ᱟᱫᱚ ᱞᱟᱹᱭᱮᱫᱼᱟ ᱵᱚᱫᱷᱚᱭ ᱥᱟᱸᱰ ᱦᱚᱸ ᱱᱚᱝᱠᱟ ᱰᱟᱝᱨᱤ ᱦᱚᱸᱠᱚ ᱧᱤᱫᱟᱹ ᱦᱚᱸᱠᱚ ᱫᱟᱬᱟᱱ ᱜᱮᱭᱟ ᱥᱮ᱾ ᱟᱞᱮ ᱵᱚᱫᱷᱚᱭ ᱱᱟᱜ ᱥᱟᱸᱰ ᱜᱮ᱾ ᱟᱫᱚ ᱵᱚᱛᱚᱨ ᱫᱚ ᱵᱩᱡᱷᱟᱹᱜ ᱠᱟᱱ ᱜᱮ ᱛᱟᱦᱮᱸᱫ, ᱠᱤᱱᱛᱩ ᱦᱟᱹᱛᱤ ᱡᱚᱠᱷᱚᱱ ᱦᱤᱡᱩᱜᱼᱟ ᱥᱮ, ᱵᱟᱢ ᱧᱮᱞ ᱠᱟᱭ ᱨᱮᱦᱚᱸ ᱚᱠᱟ ᱞᱮᱠᱟ ᱪᱚ ᱦᱚᱲᱢᱚ ᱨᱮ ᱵᱩᱡᱷᱟᱹᱜᱼᱟ᱾ ᱚᱱᱠᱟᱱᱟᱜ ᱵᱟᱹᱦᱩᱭ ᱵᱩᱡᱷᱟᱹᱣ ᱠᱮᱜᱼᱟ, ᱞᱟᱹᱭᱮᱫᱼᱟᱭ ᱚᱠᱟ ᱞᱮᱠᱟ ᱪᱚᱧ ᱵᱩᱡᱷᱟᱹᱣ ᱠᱮᱜᱼᱟ᱾ ᱟᱫᱚ ᱦᱚᱦᱚ ᱵᱮᱨᱮᱫ ᱠᱤᱫᱤᱧᱟᱭ, ᱤᱱᱟᱹ ᱠᱷᱟᱱ ᱜᱮ ᱢᱟᱞᱮ ᱞᱟᱜᱟ ᱠᱮᱫᱮᱭᱟ, ᱱᱚᱝᱠᱟ ᱛᱮᱞᱮ ᱪᱟᱞᱟᱣᱮᱱᱟ᱾ ᱞᱟᱜᱟ ᱫᱚ ᱵᱟᱝᱟ, ᱯᱟᱸᱡᱟ ᱤᱫᱤ ᱠᱮᱫᱮᱭᱟᱞᱮ᱾ ᱦᱟᱹᱛᱤ ᱫᱚ ᱛᱤᱥ ᱦᱚᱸ ᱵᱟᱢ ᱞᱟᱜᱟ ᱫᱟᱲᱮᱭᱟᱜᱼᱟ, ᱵᱩᱡᱷᱟᱹᱣ᱾ ᱟᱨ ᱚᱱᱠᱟ ᱛᱮᱞᱮ ᱯᱟᱸᱡᱟ ᱤᱫᱤ ᱠᱮᱫᱮᱭᱟ ᱮᱠᱫᱚᱢ ᱡᱟᱦᱮᱨ ᱨᱮᱱᱟᱜ ᱥᱤᱞᱯᱤᱧ ᱠᱚ ᱠᱟᱹᱴᱤᱡ ᱮ ᱴᱷᱮᱞᱟᱣ ᱡᱷᱤᱡ ᱠᱮᱫ ᱛᱮ ᱚᱸᱰᱮ ᱵᱚᱞᱚᱭᱮᱱᱟᱭ᱾ ᱛᱟᱨᱯᱚᱨᱮ ᱱᱚᱝᱠᱟ ᱛᱮ ᱵᱚᱞᱚᱭᱮᱱᱟᱭ ᱱᱚᱣᱟ ᱫᱩᱣᱟᱹᱨ ᱛᱮ, ᱛᱟᱨᱯᱚᱨᱮ ᱵᱮᱲᱟ ᱨᱟᱠᱟᱵ ᱥᱮᱱ ᱥᱮ ᱩᱰᱩᱠᱮᱱᱟᱭ ᱮᱠᱫᱚᱢ ᱚᱱᱠᱟ ᱛᱮ, ᱦᱟᱱᱟ ᱟᱞᱮᱭᱟᱜ ᱥᱮᱱ ᱛᱮ ᱮᱠᱫᱚᱢ ᱚᱱᱠᱟ ᱛᱮ ᱦᱮᱡ ᱮᱱᱟᱭ ᱮᱠᱫᱚᱢ᱾ ᱟᱫᱚ ᱦᱟᱱᱟ ᱴᱚᱞᱟ, ᱦᱟᱱᱟ ᱴᱚᱞᱟᱭ ᱪᱟᱞᱟᱣᱮᱱᱟ᱾ ᱤᱱᱟᱹᱛᱮ ᱤᱧᱟᱹᱜ ᱞᱟᱭᱤᱴ ᱦᱚᱸ ᱪᱟᱨᱡᱽ ᱪᱟᱵᱟᱭᱮᱱ ᱛᱤᱧᱟᱹ, ᱟᱫᱚ ᱤᱧ ᱫᱚᱧ ᱵᱟᱜᱟᱣ ᱦᱮᱡ ᱮᱱᱟ᱾ ᱟᱢ ᱫᱚᱢ ᱟᱸᱡᱚᱢ ᱞᱮᱫᱟ ᱦᱟᱹᱛᱤ? ᱦᱮᱸ? ᱵᱟᱢ ᱟᱸᱡᱚᱢ ᱟᱠᱟᱫᱟ? ᱚᱱᱟ ᱢᱟᱫ ᱰᱟᱝ ᱧᱩᱨ ᱟᱸᱡᱚᱢ ᱟᱠᱟᱫ ᱫᱚᱢ? ᱚᱱᱟ ᱠᱚᱫᱚᱧ ᱟᱸᱡᱚᱢ ᱟᱠᱟᱫ ᱡᱚᱛᱚ ᱜᱮ, ᱟᱫᱚ ᱚᱠᱚᱭ ᱵᱟᱰᱟᱭᱟ ᱰᱟᱹᱝᱨᱤ ᱠᱚ ᱧᱩᱨ ᱠᱟᱱᱟ᱾ ᱚ, ᱢᱟᱱᱮ ᱟᱢ ᱫᱚ ᱱᱟᱜ ᱦᱟᱹᱛᱤ ᱢᱮᱱᱛᱮ ᱫᱚ ᱱᱟᱜ ᱵᱟᱢ ᱵᱟᱰᱟᱭ ᱟᱠᱟᱫᱮᱭᱟ᱾ ᱥᱟᱞᱟ ᱵᱟᱦᱨᱮᱢ ᱩᱰᱩᱠ ᱞᱮᱱᱠᱷᱟᱱ ᱡᱩᱫᱤ ᱤᱱᱟᱹ ᱚᱠᱛᱚ ᱨᱮ᱾ ᱟᱞᱮ ᱢᱟ ᱱᱚᱜᱼᱚ ᱱᱚᱝᱠᱟ ᱯᱩᱨᱟᱹ ᱠᱟᱡᱩ ᱵᱟᱜᱟᱱ ᱵᱷᱤᱲᱟᱹᱣ ᱜᱮᱭᱟ ᱥᱮ, ᱱᱚᱣᱟ ᱫᱚ ᱠᱟᱡᱩ ᱵᱟᱜᱟᱱ ᱠᱟᱱᱟ, ᱯᱩᱨᱟᱹ ᱡᱟᱦᱟᱱᱟᱜ ᱧᱩᱛ ᱜᱮ ᱧᱮᱞᱚᱜ ᱠᱟᱱ ᱛᱟᱵᱚᱱ ᱠᱟᱡᱩ ᱵᱟᱜᱟᱱ ᱢᱮᱱᱟᱜᱼᱟ᱾ ᱱᱚᱝᱠᱟᱛᱮ ᱱᱚᱣᱟ ᱦᱚᱨᱛᱮ ᱦᱮᱡ ᱟᱠᱟᱱᱟ ᱮᱠᱫᱚᱢ ᱯᱩᱨᱟᱹ ᱱᱚᱝᱠᱟᱛᱮ, ᱱᱚᱝᱠᱟᱛᱮ ᱮᱠᱫᱚᱢ ᱯᱩᱨᱟᱹ ᱱᱚᱝᱠᱟᱛᱮ ᱚᱸᱰᱮᱱᱟᱜ ᱦᱚᱛᱚᱫ ᱠᱚ ᱡᱚᱢ ᱟᱠᱟᱫᱼᱟ ᱯᱩᱨᱟᱹ, ᱡᱷᱟᱴᱟ ᱠᱚ ᱨᱟᱹᱯᱩᱫ ᱟᱠᱟᱫᱼᱟ ᱯᱩᱨᱟᱹ᱾ ᱱᱚᱜᱼᱚᱭ ᱱᱚᱝᱠᱟᱛᱮ, ᱱᱚᱝᱠᱟᱛᱮ ᱯᱟᱨᱚᱢ ᱟᱠᱟᱱᱟ ᱱᱚᱝᱠᱟᱛᱮ᱾ ᱱᱚᱰᱮ ᱵᱮᱥ ᱞᱮᱠᱟ ᱦᱚᱛᱚᱫ ᱠᱚ ᱡᱚᱢ ᱟᱠᱟᱫᱼᱟ, ᱦᱚᱛᱚᱫ ᱱᱟᱹᱲᱤ ᱠᱚ ᱡᱚᱢ ᱟᱠᱟᱫᱼᱟ ᱯᱩᱨᱟᱹ ᱱᱚᱰᱮ, ᱯᱩᱨᱟᱹ ᱠᱷᱟᱛᱨᱟ ᱜᱮ ᱮᱠᱫᱚᱢ᱾ ᱱᱚᱜᱼᱚᱭ ᱚᱱᱠᱟᱛᱮ ᱡᱚᱢ ᱵᱟᱲᱟ ᱠᱟᱛᱮ ᱮᱠᱫᱚᱢ ᱥᱚᱡᱷᱮ ᱱᱚᱝᱠᱟᱛᱮ ᱮᱠᱫᱚᱢ ᱱᱚᱜᱼᱚ ᱱᱟ ᱠᱩᱞᱦᱤ ᱛᱮ, ᱱᱚᱣᱟ ᱫᱚ ᱟᱞᱮ ᱚᱲᱟᱜ ᱱᱚᱰᱮ ᱠᱷᱚᱱᱟᱜ ᱜᱮ ᱮᱦᱚᱵ ᱮᱱᱟ, ᱮᱠᱫᱚᱢ ᱵᱚᱞᱚ ᱟᱠᱟᱱᱟ᱾ ᱟᱫᱚ ᱱᱤᱛᱚᱜ ᱛᱟᱵᱚᱱ ᱫᱚ ᱱᱟᱦᱟᱜ ᱤᱧ ᱯᱨᱳᱜᱨᱟᱢ ᱞᱟᱹᱜᱤᱫ ᱤᱧ ᱩᱰᱩᱠ ᱩᱛᱟᱹᱨ ᱟᱠᱟᱱᱟ᱾ ᱛᱟᱵᱚᱱ ᱵᱟᱭᱤᱠ ᱱᱟᱦᱟᱜ, ᱵᱟᱭᱤᱠ ᱛᱤᱧ ᱪᱟᱞᱟᱜ ᱠᱟᱱᱟ᱾ ᱛᱟᱨᱯᱚᱨᱮ ᱢᱟᱹᱡᱷᱤ ᱚᱲᱟᱜ ᱨᱮ ᱱᱟᱦᱟᱜ ᱟᱞᱮ ᱠᱩᱱᱩ ᱢᱮᱱᱟᱭᱟ ᱱᱟᱦᱟᱜ, ᱚᱸᱰᱮ ᱠᱷᱚᱱᱟᱜ ᱟᱡ ᱪᱷᱚᱠᱚ ᱠᱷᱚᱱᱟᱜ ᱱᱟᱦᱟᱜ ᱵᱟᱭᱤᱠ ᱫᱚ ᱱᱟᱦᱟᱜ ᱟᱹᱜᱩᱭᱟ᱾ ᱟᱫᱚ ᱤᱧ ᱫᱚ ᱚᱸᱰᱮ ᱠᱷᱚᱱᱟᱜ ᱦᱟᱱᱛᱮᱧ ᱪᱟᱞᱟᱜᱼᱟ᱾ ᱟᱫᱚ ᱯᱩᱨᱟᱹ ᱱᱟᱦᱟᱜ ᱞᱮ ᱱᱚᱰᱮ ᱞᱮ ᱨᱮᱰᱤ ᱪᱟᱵᱟ ᱜᱚᱫ ᱟᱠᱟᱱᱟ᱾ ᱟᱨ ᱚᱱᱛᱮ ᱨᱮ ᱠᱚᱲᱟ ᱠᱚ ᱛᱟᱞᱮ ᱯᱩᱨᱟᱹ ᱫᱟᱜᱮ ᱫᱟᱭᱟ ᱜᱮ ᱱᱟᱦᱟᱜ ᱛᱮᱦᱮᱧ ᱫᱚ ᱠᱮᱢᱯ ᱞᱮ ᱵᱟᱹᱜᱤ ᱦᱚᱴᱚᱣᱟᱜ ᱠᱟᱱᱟ, ᱡᱟᱛᱨᱟ ᱡᱳᱜᱽ ᱡᱷᱚᱞᱟ᱾ ᱟᱨ ᱛᱮᱦᱮᱧᱟᱜ ᱵᱟᱥ ᱛᱟᱵᱚ ᱫᱚ ᱱᱚᱜᱼᱚ ᱱᱚᱝᱠᱟ᱾ ᱯᱩᱨᱟᱹ ᱟᱞᱮ ᱫᱚ ᱫᱤᱱ ᱜᱮ ᱱᱟᱣᱟ ᱱᱟᱣᱟ ᱵᱚᱥ᱾ ᱱᱩᱭ ᱱᱟᱦᱟᱜ ᱟᱞᱮ ᱦᱮᱞᱯᱟᱨ ᱵᱟᱹᱵᱩ ᱠᱟᱱ ᱛᱟᱞᱮᱭᱟ ᱱᱩᱭ ᱫᱚ, ᱛᱮᱦᱮᱧᱤᱡ ᱱᱟᱦᱟᱜ ᱠᱚᱰᱨᱟ ᱜᱮ᱾ ᱟᱨ ᱱᱚᱣᱟ ᱯᱮ ᱵᱟᱲᱟᱭ ᱜᱮᱭᱟ᱾ ᱦᱳᱭ, ᱱᱩᱭ ᱯᱮ ᱴᱷᱤᱠᱟᱹ ᱠᱟᱫᱮᱭᱟ, ᱚᱠᱚᱭ ᱠᱟᱱᱟᱭ ᱢᱮᱱᱛᱮ᱾ ᱟᱫᱚ ᱱᱤᱛᱚᱜ ᱫᱚ ᱠᱟᱹᱴᱤᱡ ᱵᱷᱤᱛᱤᱨ ᱥᱮᱱ ᱵᱚᱱ ᱧᱮᱞ ᱧᱚᱜᱟ ᱪᱮᱫ ᱞᱮᱠᱟᱱ ᱥᱤᱴ ᱠᱚ ᱢᱮᱱᱟᱜ ᱛᱟᱞᱮᱭᱟ᱾ ᱟᱨ ᱚᱱᱛᱮ ᱨᱮ ᱵᱤᱴᱤ ᱠᱚ ᱛᱟᱠᱚ, ᱵᱤᱴᱤ ᱠᱚ ᱛᱟᱞᱮ᱾ ᱦᱟᱭ ᱧᱚᱜ ᱯᱮ ᱱᱚᱛᱮ᱾ ᱵᱤᱴᱤ ᱠᱚ᱾ ᱱᱩᱭ ᱫᱚ ᱵᱟᱹᱵᱩ ᱠᱟᱱᱟᱭ, ᱵᱮᱴᱟ ᱠᱟᱱᱟᱭ᱾ ᱥᱩᱜᱤ ᱵᱟᱹᱵᱩ᱾ ᱟᱨ ᱱᱩᱭ ᱫᱚ, ᱱᱩᱭ ᱢᱤᱫᱴᱟᱝ ᱵᱤᱴᱤ ᱛᱟᱞᱮ᱾ ᱟᱫᱚ ᱫᱮᱞᱟ᱾ ᱠᱟᱡᱤ ᱵᱟᱞᱟ ᱠᱟᱱ ᱛᱟᱵᱚᱱ᱾ ᱦᱟᱹᱱᱤ ᱢᱤᱫᱴᱟᱝ ᱵᱤᱴᱤ ᱦᱮᱡ ᱮᱱᱟᱭ᱾ ᱦᱟᱭ ᱧᱚᱜ ᱢᱮ ᱵᱤᱴᱤ᱾ ᱟᱨ ᱥᱤᱴ ᱛᱟᱵᱚᱱ ᱱᱚᱜᱼᱚ ᱱᱚᱝᱠᱟ᱾ ᱯᱩᱨᱟᱹ ᱟᱹᱞᱤᱧ ᱚᱠᱟ ᱨᱮᱞᱤᱧ ᱫᱩᱲᱩᱵ ᱠᱟᱱᱟ ᱱᱟᱦᱟᱜ ᱞᱤᱧ ᱫᱮᱠᱷᱟᱣ ᱟᱯᱮ ᱠᱟᱱᱟ᱾ ᱱᱚᱛᱮ ᱨᱮ ᱞᱟᱞᱟ ᱵᱟᱹᱵᱩ᱾ ᱱᱩᱭ ᱢᱟᱨᱟᱝ ᱟᱨ ᱱᱩᱭ ᱫᱚ ᱵᱟᱹᱵᱩ, ᱦᱟᱯᱮ ᱧᱩᱛᱩᱢ ᱤᱧ ᱦᱤᱲᱤᱧ ᱠᱮᱫ ᱛᱟᱭᱟ ᱵᱟᱹᱵᱩ᱾ ᱚᱨᱡᱩᱱ, ᱚᱨᱡᱩᱱ ᱵᱟᱹᱵᱩ, ᱚᱨᱡᱩᱱ ᱵᱮᱥᱨᱟ᱾ ᱟᱨ ᱱᱟᱛᱮ ᱨᱮ ᱵᱷᱚᱫᱚᱲ ᱵᱚᱡ᱾ ᱯᱮᱱᱟᱴᱤᱠ ᱵᱟᱞᱟ᱾ ᱟᱞᱮ ᱱᱩᱭ ᱫᱚ ᱯᱮᱱᱴᱤᱝ ᱵᱟᱞᱟ ᱠᱟᱱ ᱛᱟᱞᱮᱭᱟᱭ, ᱯᱮᱱᱴᱤᱝ ᱢᱟᱥᱴᱟᱨ ᱠᱟᱱ ᱛᱟᱞᱮᱭᱟᱭ, ᱦᱮᱸ ᱪᱮ᱾ ᱟᱨ ᱱᱚᱛᱮ ᱨᱮ ᱢᱮᱱᱟᱭ ᱛᱟᱞᱮᱭᱟ ᱱᱩᱭ ᱟᱨᱥᱤ ᱥᱟᱨ᱾ ᱟᱨ ᱱᱟᱹᱠᱤᱡ ᱫᱚ ᱱᱟᱦᱟᱜ ᱚᱠᱟ ᱥᱮᱫ ᱨᱮᱪᱚ᱾ ᱟᱨ ᱱᱟᱛᱮ ᱨᱮ ᱦᱟᱹᱱᱠᱩ ᱠᱚ, ᱮᱸᱜᱟᱛᱮ ᱵᱚᱛᱚᱨ ᱵᱚᱡ ᱱᱤᱭᱟᱹ ᱛᱮᱦᱮᱧᱟᱜ ᱵᱚᱥ ᱫᱚ ᱦᱟᱸᱜ᱾ ᱱᱟᱛᱮ ᱦᱚᱸ ᱵᱚᱛᱚᱨ ᱵᱚᱡ ᱦᱟᱱᱮ, ᱟᱨ ᱱᱟᱛᱮ ᱦᱚᱸ ᱵᱚᱛᱚᱨ ᱵᱚᱡ᱾ ᱛᱚ ᱵᱟᱯ ᱞᱟᱹᱜᱤᱫ ᱥᱮ᱾ ᱥᱚᱠᱛᱚ ᱡᱤᱞᱤᱧ ᱵᱚᱥ ᱠᱟᱱᱟ ᱛᱮᱦᱮᱧ ᱫᱚ ᱛᱟᱦᱞᱮ᱾ ᱢᱩᱪᱟᱹᱫ ᱱᱚᱰᱮ ᱜᱮ ᱵᱷᱤᱰᱤᱭᱳ ᱛᱟᱵᱚ ᱫᱚ᱾ ᱥᱟᱱᱟᱢ ᱠᱚᱜᱮ ᱡᱚᱦᱟᱨ᱾